ᱠᱟᱱᱣᱟ ᱡᱟᱦᱟᱸ ᱜᱨᱟᱢᱟᱨ ᱠᱟᱱᱟ, ᱚᱱᱟ ᱫᱚᱵᱚᱱ ᱵᱩᱡᱽ ᱟᱠᱟᱫ ᱜᱮᱭᱟ ᱡᱮ ᱡᱟᱦᱟᱸ ᱜᱮ ᱠᱟᱹᱢᱤ ᱨᱮᱱᱟᱜ ᱯᱷᱤᱞᱤᱝ ᱦᱤᱡᱩᱜ ᱠᱟᱱᱟ, ᱢᱤᱱᱤᱝ ᱦᱤᱡᱩᱜ ᱠᱟᱱᱟ, ᱚᱱᱟ ᱣᱟᱨᱰ ᱜᱮ ᱠᱟᱱᱣᱟ ᱠᱟᱱᱟ᱾ ᱠᱟᱱᱣᱟ ᱨᱮᱱᱟᱜ ᱡᱟᱦᱟᱸ ᱴᱟᱭᱤᱯᱥ ᱛᱟᱦᱮᱸ ᱠᱟᱱᱟ, ᱴᱳᱴᱟᱞ ᱯᱷᱳᱨ ᱴᱟᱭᱤᱯᱥ ᱛᱟᱦᱮᱸ ᱠᱟᱱᱟ, ᱚᱱᱟ ᱯᱷᱳᱨ ᱢᱩᱫᱽ ᱨᱮᱫᱚ ᱱᱚᱣᱟ ᱡᱟᱥᱴ ᱥᱮᱠᱮᱱᱰ ᱨᱮᱱᱟᱜ ᱦᱩᱭᱩᱜ ᱠᱟᱱᱟ, ᱟᱨ ᱛᱷᱟᱨᱰ ᱨᱮᱱᱟᱜ ᱡᱟᱦᱟᱸ ᱛᱟᱦᱮᱱ ᱠᱟᱱᱟ, ᱚᱱᱟ ᱜᱮ ᱵᱮᱥᱤᱠᱞᱤ ᱟᱹᱰᱤ ᱜᱮ ᱤᱢᱯᱚᱨᱴᱮᱱᱴᱟ᱾ ᱮᱱᱰ ᱟᱹᱰᱤ ᱡᱟᱭᱜᱟ ᱨᱮ ᱱᱚᱣᱟ ᱪᱮᱯᱴᱟᱨ ᱫᱚ ᱴᱳᱴᱟᱞ ᱚᱢᱤᱴᱮᱰᱚᱜ ᱠᱟᱱᱟ, ᱡᱟᱦᱟᱸ ᱫᱚ ᱵᱟᱝ ᱩᱪᱤᱛᱟ᱾ ᱵᱟᱠᱤ ᱯᱷᱟᱨᱥᱴ ᱮᱱᱰ ᱯᱷᱳᱨᱛᱷ ᱩᱱᱟᱹᱜ ᱫᱚ ᱵᱟᱝ ᱫᱚᱨᱠᱟᱨᱟ, ᱡᱮᱦᱮᱛᱩ ᱥᱮᱠᱮᱱᱰ ᱮᱱᱰ ᱛᱷᱟᱨᱰ ᱚᱱᱟ ᱛᱷᱨᱩ ᱚᱱᱟ ᱜᱮ ᱵᱟᱠᱤ ᱡᱤᱱᱤᱥ ᱫᱚ ᱠᱚᱵᱷᱟᱨᱚᱜ ᱠᱟᱱ ᱜᱮᱭᱟ᱾ ᱤᱱᱟᱹ ᱠᱷᱟᱹᱛᱤᱨ ᱱᱚᱣᱟ ᱡᱟᱦᱟᱸ ᱪᱮᱯᱴᱟᱨ ᱛᱮᱦᱮᱧ ᱦᱩᱭᱩᱜ ᱠᱟᱱᱟ, ᱡᱟᱦᱟᱸ ᱠᱟᱭᱤᱱᱰ ᱦᱩᱭᱩᱜ ᱠᱟᱱᱟ, ᱚᱱᱟ ᱫᱚ ᱠᱟᱹᱴᱤᱡ ᱫᱤᱥᱟᱹ ᱠᱟᱛᱮ ᱧᱮᱞ ᱯᱮ, ᱵᱮᱥ ᱞᱮᱠᱟ ᱧᱮᱞ ᱯᱮ᱾ ᱪᱮᱫ ᱠᱟᱱᱟ ᱛᱮᱦᱮᱧ ᱫᱚ? ᱛᱮᱦᱮᱧ ᱫᱚ ᱠᱟᱱᱣᱟ ᱢᱮᱱᱮᱫ ᱪᱮᱛᱟᱱ ᱪᱮᱫ ᱞᱮᱠᱟ ᱦᱩᱭᱩᱜ ᱠᱟᱱᱟ, ᱠᱟᱱᱣᱟ ᱨᱮᱱᱟᱜ ᱡᱟᱦᱟᱸ ᱢᱤᱱᱤᱝ ᱛᱟᱦᱮᱱ ᱠᱟᱱᱟ, ᱡᱟᱦᱟᱸ ᱣᱟᱨᱰ ᱵᱟᱠᱤ ᱥᱮᱱᱴᱮᱱᱥ ᱪᱮᱫ ᱞᱮᱠᱟ ᱠᱟᱛᱮ ᱯᱷᱳᱴᱮᱞ ᱮᱫᱟ, ᱚᱱᱟ ᱨᱮᱱᱟᱜ ᱡᱟᱦᱟᱸ ᱥᱮᱱᱥ, ᱡᱟᱦᱟᱸ ᱢᱤᱱᱤᱝ ᱪᱮᱫ ᱞᱮᱠᱟ ᱠᱟᱛᱮ ᱯᱨᱮᱡᱮᱱᱴ ᱮᱫᱟᱭ, ᱚᱱᱟ ᱪᱮᱛᱟᱱ ᱜᱮ ᱵᱮᱥ ᱠᱟᱛᱮ ᱱᱚᱣᱟ ᱠᱟᱱᱣᱟ ᱫᱚ ᱡᱟᱦᱟᱸ ᱴᱟᱭᱤᱯ 2 ᱠᱟᱱᱟ, ᱢᱮᱱᱮᱫ ᱪᱮᱛᱟᱱ ᱨᱮ ᱵᱟᱨ ᱴᱟᱭᱤᱯᱥᱚᱜ ᱠᱟᱱᱟ᱾ ᱢᱤᱫᱴᱮᱱ ᱫᱚ ᱦᱩᱭᱩᱜ ᱠᱟᱱᱟ ᱯᱷᱟᱭᱱᱟᱭᱤᱴ ᱵᱷᱟᱨᱵ ᱮᱱᱰ ᱦᱩᱭᱩᱜ ᱠᱟᱱᱟ ᱱᱚᱱ ᱯᱷᱟᱭᱱᱟᱭᱤᱴ, ᱡᱟᱦᱟᱸ ᱫᱚᱵᱚᱱ ᱢᱮᱱᱫᱟ ᱢᱩᱪᱟᱹᱫ ᱠᱟᱱᱣᱟ ᱟᱨ ᱱᱚᱛᱮ ᱫᱚ ᱦᱩᱭᱱᱟ ᱟᱛᱨᱟ ᱠᱟᱱᱣᱟ᱾ ᱢᱩᱪᱟᱹᱫ ᱢᱟᱱᱮ ᱠᱟᱛᱷᱟ ᱨᱮᱜᱮ ᱵᱩᱡᱷᱟᱹᱜ ᱠᱟᱱᱟ, ᱡᱟᱦᱟᱸ ᱜᱮ ᱠᱤᱪᱷᱩ ᱦᱩᱭᱩᱜ ᱠᱟᱱᱟ, ᱡᱟᱦᱟᱸ ᱥᱮᱱᱴᱮᱱᱥ ᱢᱤᱱᱤᱝ ᱡᱚᱛᱚ ᱜᱮ ᱢᱩᱪᱟᱹᱫ ᱛᱟᱦᱮᱱ ᱠᱟᱱᱟ᱾ ᱟᱨ ᱟᱛᱨᱟ ᱢᱮᱱ ᱫᱚ ᱪᱮᱫ? ᱟᱛᱨᱟ ᱢᱤᱱᱥ ᱦᱟᱯᱷ ᱦᱟᱯᱷ ᱡᱤᱱᱤᱥ ᱛᱟᱦᱮᱱ ᱠᱟᱱᱟ, ᱢᱤᱱᱥ ᱚᱱᱟ ᱫᱚ ᱫᱚᱨᱠᱟᱨ ᱠᱟᱱᱟ᱾ ᱢᱚᱱᱮ ᱫᱚᱦᱚᱭ ᱯᱮ, ᱱᱚᱣᱟ ᱫᱚ ᱮᱰᱤᱥᱚᱱᱟᱞ ᱡᱤᱱᱤᱥ ᱫᱚ ᱵᱟᱝ ᱠᱟᱱᱟ, ᱢᱮᱱ ᱦᱚᱸ ᱵᱟᱝ ᱠᱟᱱᱟ, ᱥᱮᱱᱴᱮᱱᱥ ᱫᱚ ᱥᱮᱢ ᱜᱮ ᱠᱟᱱᱟ᱾ ᱚᱱᱟ ᱠᱚ ᱢᱩᱫᱽ ᱨᱮᱜᱮ ᱚᱱᱟ ᱡᱤᱱᱤᱥ ᱜᱮ ᱠᱟᱱᱟ, ᱡᱟᱦᱟᱸ ᱫᱚ ᱯᱨᱤᱱᱥᱤᱯᱟᱞ ᱵᱷᱟᱨᱵ, ᱚᱠᱡᱤᱞᱟᱨᱤ ᱵᱷᱟᱨᱵ ᱠᱚᱢᱯᱞᱤᱴ ᱦᱩᱭ ᱠᱟᱱᱟ᱾ ᱱᱮᱠᱥᱴ ᱫᱚ ᱚᱱᱟ ᱵᱮᱥ ᱠᱟᱛᱮ ᱜᱮ ᱟᱨᱦᱚᱸ ᱠᱟᱹᱴᱤᱡ ᱰᱤᱴᱮᱞᱤᱝ ᱨᱮᱵᱚᱱ ᱪᱟᱞᱟᱣ ᱤᱫᱤ ᱞᱮᱱᱜᱮ᱾ ᱰᱤᱴᱮᱞᱤᱝ ᱫᱚ ᱣᱟᱨᱰᱥ ᱵᱚᱱ ᱧᱮᱞᱟ, ᱚᱱᱟ ᱣᱟᱨᱰ ᱥᱟᱶ ᱵᱟᱠᱤ ᱵᱟᱠᱤ ᱡᱟᱦᱟᱸ ᱡᱤᱱᱤᱥ ᱦᱩᱭᱩᱜ ᱠᱟᱱᱟ, ᱚᱱᱟ ᱨᱮᱱᱟᱜ ᱛᱤᱱᱟᱹᱜ ᱥᱮᱱᱥ ᱮ ᱡᱟᱥᱴᱤᱯᱷᱟᱭ ᱮᱫᱟ, ᱪᱮᱫ ᱠᱚ ᱡᱟᱥᱴᱤᱯᱷᱟᱭ ᱮᱫᱟ, ᱚᱱᱟ ᱡᱤᱱᱤᱥ ᱡᱩᱫᱤ ᱵᱚᱱ ᱵᱩᱡᱽ ᱧᱟᱢ ᱫᱟᱲᱮᱭᱟᱜᱼᱟ, ᱮᱱᱠᱷᱟᱱ ᱜᱮᱵᱚᱱ ᱠᱮᱴᱟᱜᱚᱨᱟᱭᱤᱡᱽ ᱫᱟᱲᱮᱭᱟᱜᱼᱟ ᱯᱷᱟᱭᱱᱟᱭᱤᱴ ᱮᱱᱰ ᱱᱚᱱ ᱯᱷᱟᱭᱱᱟᱭᱤᱴ ᱨᱮ᱾ ᱱᱤᱛᱚᱜ ᱫᱚ ᱚᱠᱟ ᱡᱤᱱᱤᱥ ᱵᱩᱡᱷᱟᱹᱣ ᱦᱩᱭᱩᱜᱼᱟ ᱚᱱᱟ ᱠᱟᱱᱣᱟ ᱛᱷᱨᱩ ᱛᱮ? ᱟᱹᱭᱟᱹᱛ ᱛᱟᱦᱮᱱᱟ, ᱟᱹᱭᱟᱹᱛ ᱨᱮ ᱠᱟᱱᱣᱟ ᱦᱚᱸ ᱛᱟᱦᱮᱱᱟ᱾ ᱡᱩᱫᱤ ᱚᱱᱟ ᱠᱟᱱᱣᱟ ᱛᱮ ᱢᱤᱫᱴᱮᱱ ᱥᱟᱵᱡᱮᱠᱴ ᱵᱩᱡᱷᱟᱹᱜ ᱠᱟᱱᱟ ᱡᱮ ᱥᱟᱵᱡᱮᱠᱴ ᱢᱮᱱᱟᱜᱼᱟ, ᱯᱟᱨᱥᱚᱱ, ᱢᱟᱱᱮ ᱯᱷᱟᱨᱥᱴ ᱯᱟᱨᱥᱚᱱ, ᱥᱮᱠᱮᱱᱰ ᱯᱟᱨᱥᱚᱱ ᱡᱟᱦᱟᱸ ᱦᱩᱭ ᱞᱮᱱᱟ, ᱚᱱᱟ ᱡᱟᱥᱴᱤᱯᱷᱟᱭ ᱫᱟᱭ ᱥᱮ ᱵᱟᱝ, ᱚᱱᱟ ᱫᱮᱱ ᱱᱟᱢᱵᱟᱨ ᱥᱮ ᱜᱚᱴᱟᱱ, ᱜᱚᱨᱟᱱ, ᱜᱚᱴᱟᱱ, ᱱᱚᱣᱟ ᱠᱚ ᱵᱩᱡᱷᱟᱹᱜ ᱠᱟᱱᱟ ᱥᱮ ᱵᱟᱝ? And last of all, tense ᱵᱩᱡᱷᱟᱹᱜ ᱠᱟᱱᱟ ᱥᱮ ᱵᱟᱝ? Tense means past tense, present tense ᱥᱮ ᱯᱷᱤᱭᱩᱪᱟᱨ ᱴᱮᱱᱥ ᱥᱮ ᱱᱟᱝ, ᱱᱤᱛ ᱱᱟᱝ, ᱮᱱᱟᱝ ᱱᱟᱝ, ᱡᱟᱦᱟᱸ ᱦᱟᱯᱮᱱ ᱫᱤᱱ ᱨᱮ ᱦᱩᱭᱩᱜ ᱠᱟᱱᱟ ᱚᱱᱟᱴᱟᱜ, ᱚᱱᱟ ᱡᱤᱱᱤᱥ ᱡᱟᱦᱟᱸ ᱵᱩᱡᱷᱟᱹᱜᱼᱟ ᱥᱮ ᱵᱟᱝ ᱵᱩᱡᱷᱟᱹᱜ ᱠᱟᱱᱟ, ᱚᱱᱟ ᱵᱮᱥ ᱠᱟᱛᱮ ᱜᱮ ᱱᱚᱣᱟ ᱵᱟᱨᱭᱟ ᱡᱟᱦᱟᱸ ᱠᱮᱴᱟᱜᱚᱨᱤ ᱚᱱᱟ ᱦᱩᱭ ᱠᱟᱱᱟ᱾ ᱪᱚᱞᱚ ᱱᱤᱛᱚᱜ ᱫᱚ ᱤᱭᱟᱹ ᱵᱚᱱ ᱧᱮᱞ ᱞᱮᱜᱮ, ᱫᱟᱹᱭᱠᱟᱹ ᱞᱮᱠᱟᱛᱮ ᱱᱚᱣᱟ ᱪᱮᱯᱴᱟᱨ ᱵᱚᱱ ᱵᱩᱡᱷᱟᱹᱣ ᱞᱮᱜᱮ᱾ ᱵᱟᱹᱵᱩ ᱯᱟᱲᱦᱟᱜ ᱟᱭ᱾ ᱟᱪᱪᱷᱟ, ᱯᱟᱲᱦᱟᱜ ᱟᱭ, ᱱᱚᱣᱟ ᱣᱟᱨᱰ ᱜᱮ ᱛᱟᱦᱮᱸ ᱠᱟᱱᱟ, ᱯᱟᱲᱦᱟᱜ ᱟᱭ᱾ ᱯᱟᱲᱦᱟᱜ ᱟᱭ ᱛᱮᱫᱚ ᱪᱮᱫ ᱵᱩᱡᱷᱟᱹᱜ ᱠᱟᱱᱟ? ᱰᱮᱯᱷᱤᱱᱮᱴᱞᱤ ᱢᱤᱫᱴᱟᱝ ᱡᱟᱦᱟᱸᱭ ᱦᱚᱲᱮ ᱯᱟᱲᱦᱟᱜ ᱠᱟᱱᱟᱭ, ᱢᱤᱫᱴᱟᱝ ᱯᱟᱨᱥᱚᱱ ᱥᱟᱵᱡᱮᱠᱴ ᱢᱮᱱᱟᱜᱼᱟ᱾ ᱱᱚᱣᱟ ᱯᱟᱲᱦᱟᱜ ᱫᱚ ᱢᱤᱫᱴᱟᱝ ᱠᱟᱱᱣᱟ ᱠᱟᱱᱟ, ᱠᱞᱤᱭᱟᱨ? ᱯᱟᱲᱦᱟᱣ, ᱚᱞᱚᱜ, ᱱᱚᱣᱟ ᱠᱚᱫᱚ ᱠᱟᱱᱣᱟ ᱜᱮ ᱠᱟᱱᱟ᱾ ᱛᱚ ᱯᱟᱲᱦᱟᱜ ᱟᱭ ᱣᱟᱨᱰ ᱡᱚᱠᱷᱚᱱ ᱜᱮᱵᱚᱱ ᱟᱸᱡᱚᱢᱟ, ᱪᱮᱫ ᱵᱩᱡᱷᱟᱹᱜ ᱠᱟᱱᱟ? ᱯᱟᱲᱦᱟᱜ ᱟᱭ ᱛᱮ ᱢᱤᱫ ᱦᱚᱲ ᱜᱮ ᱢᱮᱱᱟᱭᱟ, ᱯᱟᱲᱦᱟᱜ ᱟᱠᱚ ᱟᱹᱰᱤ ᱜᱟᱱ, ᱯᱟᱲᱦᱟᱜ ᱟᱹᱠᱤᱱ ᱵᱟᱨ ᱦᱚᱲ᱾ ᱛᱚ ᱢᱤᱫᱴᱟᱝ ᱡᱟᱥᱴ ᱱᱤᱭᱟᱹ ᱥᱩᱢᱩᱝ ᱛᱮᱜᱮ ᱵᱩᱡᱷᱟᱹᱜ ᱠᱟᱱᱟ ᱢᱤᱫᱴᱟᱝ ᱯᱟᱨᱥᱚᱱ ᱮᱱᱰ ᱥᱟᱵᱡᱮᱠᱴ ᱨᱮᱱᱟᱜ ᱠᱟᱛᱷᱟ, ᱥᱟᱶᱛᱮ ᱥᱟᱶᱛᱮ ᱛᱤᱱ ᱦᱚᱲ ᱢᱮᱱᱟᱜ ᱠᱚᱣᱟ ᱚᱱᱟ ᱠᱟᱛᱷᱟ ᱦᱚᱸ ᱵᱩᱡᱷᱟᱹᱜ ᱠᱟᱱᱟ᱾ ᱯᱟᱲᱦᱟᱜ ᱟᱭ ᱥᱤᱝᱜᱮᱞ ᱯᱟᱨᱥᱚᱱ ᱮᱱᱰ ᱱᱟᱢᱵᱟᱨ ᱵᱩᱡᱷᱟᱹᱣ ᱮᱱᱟ, ᱮᱱᱰ ᱯᱟᱨᱥᱚᱱ ᱫᱚ ᱚᱱᱟ ᱫᱚ ᱦᱩᱭ ᱫᱟᱲᱮᱭᱟᱜᱼᱟ ᱯᱷᱟᱨᱥᱴ ᱯᱟᱨᱥᱚᱱ, ᱥᱮᱠᱮᱱᱰ ᱯᱟᱨᱥᱚᱱ, ᱚᱱᱟ ᱦᱚᱸ ᱵᱩᱡᱷᱟᱹᱜᱼᱟ᱾ ᱮᱱᱰ ᱴᱮᱱᱥ ᱦᱚᱸ ᱚᱴᱳᱢᱮᱴᱤᱠᱞᱤ ᱵᱩᱡᱷᱟᱹᱜ ᱠᱟᱱᱟ, ᱯᱟᱲᱦᱟᱜ ᱟᱭ, ᱯᱟᱲᱦᱟᱜ ᱛᱟᱦᱮᱸᱫ ᱡᱩᱫᱤ ᱦᱩᱭ ᱠᱚᱜᱼᱟ, ᱚᱱᱟ ᱫᱚ ᱴᱮᱱᱥ ᱮᱴᱟᱜ ᱦᱩᱭ ᱠᱚᱜᱼᱟ᱾ ᱛᱚ ᱱᱚᱣᱟ ᱣᱟᱨᱰ ᱛᱮᱜᱮ ᱱᱚᱣᱟ ᱡᱷᱚᱛᱚ ᱠᱤᱪᱷᱩ ᱡᱟᱥᱴᱤᱯᱷᱟᱭᱚᱜ ᱠᱟᱱᱟ, ᱮᱱᱠᱷᱟᱱ ᱱᱚᱣᱟ ᱫᱚ ᱦᱩᱭᱱᱟ finite verb. He reads a book, ᱴᱷᱤᱠ ᱜᱮᱭᱟ, he reads a book. ᱱᱚᱰᱮ ᱧᱮᱞ ᱯᱮ, ᱦᱚᱸᱜᱼᱚ ᱱᱚᱰᱮ ᱫᱚ ᱱᱚᱣᱟᱴᱟᱜ ᱦᱩᱭᱩᱜ ᱠᱟᱱᱟ ᱪᱮᱫ? ᱵᱷᱟᱨᱵ ᱠᱟᱱᱟ᱾ ᱱᱚᱣᱟ ᱵᱷᱟᱨᱵ ᱨᱮᱫᱚ ᱮᱥ ᱢᱮᱱᱟᱜᱼᱟ, ᱢᱤᱱᱥ ᱱᱚᱣᱟ ᱫᱚ ᱯᱨᱮᱡᱮᱱᱴ ᱴᱮᱱᱥ ᱨᱮ, ᱛᱟᱨ ᱢᱟᱱᱮ ᱴᱮᱱᱥ ᱡᱟᱥᱴᱤᱯᱷᱟᱭ ᱠᱮᱜᱼᱟᱭ᱾ ᱨᱮᱰᱥ ᱫᱚ ᱦᱩᱭᱩᱜᱼᱟ ᱡᱟᱦᱟᱸ ᱜᱮ ᱛᱷᱟᱨᱰ ᱯᱟᱨᱥᱚᱱ ᱥᱤᱝᱜᱩᱞᱟᱨ ᱱᱟᱢᱵᱟᱨ ᱛᱟᱦᱮᱸ ᱞᱮᱱᱠᱷᱟᱱ ᱜᱮ ᱯᱨᱮᱡᱮᱱᱴ ᱴᱮᱱᱥ ᱨᱮ, ᱩᱱᱠᱷᱟᱱ ᱜᱮ ᱮᱥ ᱛᱟᱦᱮᱱ ᱠᱟᱱᱟ᱾ ᱮᱱᱠᱷᱟᱱ ᱫᱚ ᱪᱮᱫ ᱦᱩᱭᱱᱟ? ᱴᱮᱱᱥ ᱥᱟᱶᱛᱮ ᱢᱤᱫᱴᱟᱝ ᱱᱟᱢᱵᱟᱨ ᱦᱚᱸ ᱵᱩᱡᱷᱟᱹᱜ ᱠᱟᱱᱟ, ᱟᱨ ᱛᱷᱟᱨᱰ ᱯᱟᱨᱥᱚᱱ ᱥᱤᱝᱜᱩᱞᱟᱨ ᱱᱟᱢᱵᱟᱨ ᱚᱱᱟ ᱵᱩᱡᱷᱟᱹᱣ ᱮᱱᱟ, ᱟᱨ ᱛᱷᱟᱨᱰ ᱯᱟᱨᱥᱚᱱ ᱨᱮᱱᱟᱜ ᱠᱟᱛᱷᱟ ᱦᱚᱸ ᱵᱩᱡᱷᱟᱹᱣ ᱮᱱᱟ᱾ ᱨᱤᱰᱤᱝ ᱫᱚ ᱢᱤᱫ ᱦᱚᱲᱮ ᱠᱚᱨᱟᱣ ᱮᱫᱟ, ᱩᱱᱤ ᱦᱚᱛᱮᱛᱮ ᱠᱚᱢᱯᱞᱤᱴᱚᱜ ᱠᱟᱱᱟ, ᱮᱱᱠᱷᱟᱱ ᱥᱟᱵᱡᱮᱠᱴ ᱦᱚᱸ ᱵᱩᱡᱷᱟᱹᱜ ᱠᱟᱱᱟ᱾ ᱡᱚᱠᱷᱚᱱ ᱱᱚᱣᱟ ᱠᱚᱜᱮ ᱡᱷᱚᱛᱚ ᱠᱤᱪᱷᱩ ᱠᱚᱢᱯᱞᱤᱴᱚᱜ ᱠᱟᱱᱟ, ᱱᱚᱣᱟ ᱥᱮᱱᱥ ᱠᱚ ᱵᱩᱡᱷᱟᱹᱜ ᱠᱟᱱᱟ ᱚᱱᱟ ᱢᱤᱫᱴᱟᱝ ᱣᱟᱨᱰ ᱛᱮᱜᱮ, ᱮᱱᱠᱷᱟᱱ ᱚᱱᱟ ᱫᱚ ᱪᱮᱫ ᱦᱩᱭᱱᱟ? ᱚᱱᱟ ᱫᱚ ᱦᱩᱭᱱᱟ ᱯᱷᱟᱭᱱᱟᱭᱤᱴ ᱵᱷᱟᱨᱵ᱾ ᱟᱨ ᱢᱤᱫᱴᱟᱝ ᱮᱠᱡᱟᱢᱯᱮᱞ, ᱤᱯᱤᱞ ᱠᱚ ᱡᱩᱞᱩᱜᱼᱟ᱾ Complete sense. ᱤᱯᱤᱞ ᱠᱚ ᱪᱤᱠᱟᱹᱜ ᱠᱟᱱᱟ? ᱡᱩᱞᱩᱜ ᱠᱟᱱᱟ ᱠᱚ, ᱡᱩᱞᱩᱜ ᱠᱟᱱᱟ ᱠᱚ, ᱡᱩᱞᱩᱜᱼᱟ, ᱡᱩᱞᱩᱜ ᱠᱟᱱᱟ ᱠᱚ᱾ ᱱᱚᱣᱟᱛᱮ ᱢᱤᱫᱴᱟᱝ ᱠᱚᱢᱯᱞᱤᱴ ᱥᱮᱱᱥ, ᱤᱯᱤᱞ ᱫᱚᱠᱚ ᱪᱤᱠᱟᱹᱜ ᱠᱟᱱᱟ? ᱡᱩᱞᱩᱜ ᱠᱟᱱᱟ ᱠᱚ, ᱡᱩᱞᱩᱜ ᱟᱠᱚ, ᱡᱩᱞᱩᱜᱼᱟ, ᱡᱩᱞᱩᱜ ᱟᱭ᱾ ᱡᱟᱦᱟᱸ ᱜᱮ ᱠᱚᱢᱯᱞᱤᱴ ᱥᱮᱱᱥ ᱢᱤᱫᱴᱟᱝ ᱦᱩᱭᱩᱜ ᱠᱟᱱᱟ, ᱮᱱᱠᱷᱟᱱ ᱚᱱᱟ ᱜᱮ ᱦᱩᱭᱮᱱ ᱛᱟᱵᱚᱱᱟ ᱟᱵᱚᱣᱟᱜ ᱯᱷᱟᱭᱱᱟᱭᱤᱴ ᱵᱷᱟᱨᱵ᱾ ᱛᱟᱦᱞᱮ ᱚᱸᱰᱮ ᱫᱚ ᱪᱤᱠᱟᱹᱜ ᱠᱟᱱᱟ? ᱪᱮᱫᱟᱜ ᱢᱮᱱᱟᱜᱼᱟ ᱥᱮ ᱵᱟᱹᱱᱩᱜᱼᱟ, ᱚᱱᱟ ᱵᱚᱱ ᱧᱮᱞ ᱤᱫᱤ ᱞᱮᱜᱮ᱾ ᱱᱚᱣᱟ ᱯᱩᱱᱭᱟ ᱡᱤᱱᱤᱥ ᱛᱟᱦᱮᱱ ᱠᱟᱱᱟ ᱥᱮ ᱵᱟᱝ, ᱚᱱᱟ ᱜᱮᱵᱚᱱ ᱵᱩᱡᱷᱟᱹᱣ ᱞᱮᱜᱮ᱾ ᱯᱷᱟᱨᱥᱴ ᱫᱚ ᱤᱝᱞᱤᱥ ᱨᱮᱱᱟᱜ ᱡᱤᱱᱤᱥ ᱤᱧ ᱤᱭᱟᱹ ᱞᱮᱜᱮ᱾ He likes to play cricket. Okay, he likes to play cricket. ᱱᱚᱰᱮ ᱫᱚ ᱚᱠᱟᱴᱟᱜ ᱵᱷᱟᱨᱵ ᱠᱟᱱᱟ? ᱦᱤ ᱫᱚ ᱯᱨᱚᱱᱟᱣᱩᱱ ᱠᱟᱱᱟ᱾ ᱱᱚᱰᱮ ᱫᱚ ᱢᱤᱫᱴᱟᱝ ᱞᱟᱭᱤᱠᱥ ᱢᱮᱱᱟᱜᱼᱟ, ᱢᱤᱫᱴᱟᱝ ᱱᱚᱰᱮ, ᱱᱚᱣᱟ ᱵᱟᱱᱟᱨ ᱜᱮ ᱠᱟᱱᱣᱟ ᱠᱟᱱᱟ, ᱠᱩᱥᱤᱭᱟᱜ ᱠᱟᱱᱟᱭ᱾ ᱱᱚᱰᱮ ᱢᱤᱫᱴᱟᱝ ᱦᱩᱭᱩᱜ ᱠᱟᱱᱟ ᱟᱨ ᱱᱚᱣᱟ ᱢᱤᱫᱴᱟᱝ, ᱠᱨᱤᱠᱮᱴ ᱫᱚ ᱢᱤᱫᱴᱟᱝ ᱠᱷᱮᱞ ᱨᱮᱱᱟᱜ ᱧᱩᱛᱩᱢ, ᱛᱚ ᱱᱚᱣᱟ ᱦᱚᱸ ᱱᱟᱣᱩᱱ ᱦᱩᱭᱱᱟ᱾ ᱮᱱᱠᱷᱟᱱ ᱱᱚᱣᱟ ᱢᱤᱫᱴᱟᱝ ᱵᱷᱟᱨᱵ, ᱱᱚᱣᱟ ᱵᱷᱟᱨᱵ ᱨᱮ ᱱᱚᱣᱟᱴᱟᱜ ᱡᱤᱱᱤᱥ ᱧᱮᱞ ᱯᱮ, ᱦᱤ ᱞᱟᱭᱤᱠᱥ ᱠᱨᱤᱠᱮᱴ᱾ ᱳᱠᱮ, ᱱᱚᱣᱟ ᱦᱚᱸ ᱢᱤᱫᱴᱟᱝ ᱦᱩᱭᱱᱟ, ᱱᱚᱣᱟ ᱞᱟᱭᱤᱠᱥ ᱡᱟᱦᱟᱸ ᱦᱩᱭᱩᱜ ᱠᱟᱱᱟ, ᱚᱱᱟ ᱦᱚᱸ ᱢᱤᱫᱴᱟᱝ ᱵᱷᱟᱨᱵ ᱠᱟᱱᱟ, ᱡᱟᱦᱟᱸ ᱫᱚ ᱱᱚᱣᱟ ᱯᱟᱨᱥᱚᱱ, ᱡᱩᱫᱤ ᱱᱚᱣᱟ ᱥᱩᱢᱩᱝ ᱛᱟᱦᱮᱸ ᱠᱚᱜᱼᱟ, ᱦᱤ ᱞᱟᱭᱤᱠᱥ ᱠᱨᱤᱠᱮᱴ, ᱩᱱ ᱫᱚ ᱯᱷᱟᱭᱱᱟᱭᱤᱴ ᱵᱷᱟᱨᱵ ᱨᱮ ᱦᱩᱭ ᱠᱚᱜᱼᱟ᱾ ᱵᱟᱴ ᱡᱩᱫᱤ ᱱᱚᱣᱟ ᱵᱚᱱ ᱧᱮᱞᱟ, ᱦᱤ ᱞᱟᱭᱤᱠᱥ ᱴᱩ ᱯᱞᱮ, ᱱᱚᱣᱟ ᱥᱩᱢᱩᱝ, ᱱᱚᱣᱟ ᱡᱟᱭᱜᱟ, ᱴᱩ ᱯᱞᱮ, ᱴᱩ ᱯᱞᱮ ᱛᱮ ᱠᱤᱱᱛᱩ ᱢᱤᱫᱴᱟᱝ ᱯᱷᱩᱞ ᱥᱮᱱᱴᱮᱱᱥ ᱵᱟᱝ ᱠᱚᱢᱯᱞᱤᱴᱚᱜᱼᱟ᱾ ᱪᱮᱫᱟᱜ? ᱥᱟᱵᱡᱮᱠᱴ ᱫᱚ ᱡᱟᱦᱟᱸ ᱜᱮ, ᱦᱤ ᱡᱟᱭᱜᱟ ᱨᱮ ᱡᱩᱫᱤ ᱫᱮ ᱦᱩᱭ ᱠᱚᱜᱼᱟ, ᱩᱱᱠᱷᱟᱱ ᱦᱚᱸ ᱴᱩ ᱯᱞᱮ ᱫᱚ ᱛᱟᱦᱮᱸ ᱠᱚᱜ ᱜᱮᱭᱟ᱾ ᱫᱮ ᱞᱟᱭᱤᱠᱥ ᱴᱩ ᱯᱞᱮ, ᱢᱟᱱᱮ ᱜᱚᱴᱟᱝ ᱪᱮᱛᱟᱱ ᱨᱮ ᱵᱟᱝ ᱦᱩᱭᱩᱜ ᱠᱟᱱᱟ, ᱯᱟᱨᱥᱚᱱ ᱪᱮᱛᱟᱱ ᱨᱮᱦᱚᱸ ᱵᱟᱝ ᱦᱩᱭᱩᱜ ᱠᱟᱱᱟ, ᱥᱟᱵᱡᱮᱠᱴ ᱦᱚᱸ ᱵᱷᱮᱨᱤ ᱞᱮᱠᱷᱟᱱ ᱦᱚᱸ ᱱᱚᱣᱟ ᱫᱚ ᱵᱟᱭ ᱡᱟᱥᱴᱤᱯᱷᱟᱭᱚᱜ ᱠᱟᱱᱟ᱾ ᱡᱟᱦᱟᱸ ᱜᱮ ᱥᱟᱵᱡᱮᱠᱴ ᱦᱩᱭᱩᱜᱼᱟ, ᱥᱤᱝᱜᱩᱞᱟᱨ, ᱯᱞᱩᱨᱟᱞ, ᱡᱟᱦᱟᱸ ᱜᱮ ᱦᱩᱭᱩᱜᱼᱟ, ᱴᱩ ᱯᱞᱮ ᱫᱚ ᱴᱩ ᱯᱞᱮ ᱜᱮ ᱛᱟᱦᱮᱱᱟ᱾ ᱴᱷᱤᱠ ᱜᱮᱭᱟ, ᱮᱱᱠᱷᱟᱱ ᱱᱚᱣᱟ ᱫᱚ ᱪᱮᱫ? ᱡᱮᱦᱮᱛᱩ ᱱᱚᱣᱟ ᱠᱚ ᱡᱟᱦᱟᱸ ᱡᱤᱱᱤᱥ ᱵᱟᱭ ᱠᱞᱤᱭᱟᱨᱮᱱᱥ ᱮᱜᱼᱟ᱾ ᱟᱨ ᱴᱮᱱᱥ ᱨᱮᱱᱟᱜ ᱧᱮᱞ ᱯᱮ, he likes to play cricket, ᱡᱩᱫᱤ ᱱᱚᱣᱟ ᱰᱮ ᱮᱥ ᱡᱟᱭᱜᱟ ᱨᱮ ᱡᱩᱫᱤ ᱰᱤ ᱧ ᱚᱞ ᱠᱮᱭᱟ, ᱦᱤ ᱞᱟᱭᱤᱠᱰ, ᱢᱟᱱᱮ ᱩᱱ ᱥᱚᱢᱚᱭ ᱠᱩᱥᱤᱭᱟᱜ ᱛᱟᱦᱮᱱᱟ, ᱦᱤ ᱞᱟᱭᱤᱠᱥ ᱢᱟᱱᱮ ᱱᱤᱛᱚᱜ ᱠᱩᱥᱤᱭᱟᱜ ᱠᱟᱱᱟ, he liked to play cricket ᱢᱟᱱᱮ ᱥᱮᱫᱟᱭᱮ ᱠᱩᱥᱤᱭᱟᱜ ᱠᱟᱱ ᱛᱟᱦᱮᱱᱟ᱾ ᱛᱚ ᱱᱚᱣᱟ ᱠᱩᱥᱤ ᱫᱚ ᱠᱩᱥᱤᱭᱟᱜ ᱠᱟᱱᱟᱭ ᱪᱮᱫ? ᱠᱷᱮᱞ᱾ ᱤᱱᱟᱹ ᱠᱷᱟᱹᱛᱤᱨ ᱱᱚᱣᱟ ᱡᱮ ᱴᱩ ᱯᱞᱮ ᱦᱩᱭᱩᱜ ᱠᱟᱱᱟ, ᱱᱚᱣᱟ ᱫᱚ ᱦᱩᱭᱱᱟ ᱱᱚᱱ ᱯᱷᱟᱭᱱᱟᱭᱤᱴ᱾ ᱟᱨ ᱢᱤᱫ ᱫᱷᱟᱣ ᱵᱮᱥ ᱞᱮᱠᱟ ᱵᱚᱱ ᱵᱩᱡᱷᱟᱹᱣ ᱞᱮᱜᱮ, he likes to play cricket. ᱟᱨ ᱢᱤᱫᱴᱟᱝ ᱡᱤᱱᱤᱥ ᱱᱚᱣᱟᱴᱟᱜ, the smiling child is liked by all. ᱢᱤᱫᱴᱟᱝ ᱜᱤᱫᱽᱨᱟᱹ ᱢᱮᱱᱟᱭᱟ, ᱥᱚᱵ ᱥᱚᱢᱚᱭᱮ ᱞᱟᱸᱫᱟᱭᱟ, ᱩᱱᱤ ᱫᱚ ᱡᱚᱛᱚ ᱠᱚ ᱠᱩᱥᱤᱭᱟᱭᱟ᱾ ᱱᱚᱰᱮ ᱫᱚ ᱡᱮ ᱞᱟᱭᱤᱠᱰ ᱫᱚ ᱦᱩᱭᱱᱟ ᱟᱨ ᱱᱚᱰᱮ ᱦᱚᱸ ᱥᱢᱟᱭᱞᱤᱝ ᱦᱩᱭᱱᱟ, ᱱᱚᱣᱟ ᱫᱚ ᱵᱟᱱᱟᱨ ᱜᱮ ᱵᱷᱟᱨᱵ ᱠᱟᱱᱟ᱾ ᱱᱚᱣᱟᱴᱟᱜ ᱵᱷᱟᱨᱵ ᱧᱮᱞ ᱯᱮ, smiling, the smiling child is liked by all. ᱡᱩᱫᱤ ᱱᱚᱰᱮ ᱪᱟᱭᱤᱞᱰ ᱵᱟᱝ ᱠᱟᱛᱮ ᱪᱤᱞᱰᱨᱮᱱ ᱚᱞ ᱠᱮᱭᱟᱹᱧ, ᱥᱢᱟᱭᱞᱤᱝ ᱫᱚ ᱥᱢᱟᱭᱞᱤᱝ ᱜᱮ ᱛᱟᱦᱮᱱ ᱠᱟᱱᱟ, the smiling children are liked by all. Smiling ᱫᱚ ᱵᱟᱭ ᱵᱚᱫᱚᱞᱚᱜ ᱠᱟᱱᱟ, ᱱᱚᱛᱮ ᱵᱚᱫᱚᱞᱚᱜ ᱠᱟᱱᱟ, ᱱᱩᱭ ᱫᱚᱭ ᱵᱚᱫᱚᱞᱚᱜ ᱠᱟᱱᱟ, ᱱᱩᱭ ᱫᱚ ᱡᱚᱠᱷᱚᱱ ᱜᱮ ᱵᱚᱫᱚᱞᱚᱜ ᱠᱟᱱᱟᱭ ᱩᱱ ᱫᱚ ᱯᱷᱟᱭᱱᱟᱭᱤᱴ ᱨᱮ ᱯᱟᱲᱟᱜ ᱠᱟᱱᱟᱭ᱾ ᱵᱟᱴ ᱱᱚᱣᱟ ᱣᱟᱨᱰ ᱥᱩᱢᱩᱝ ᱡᱩᱫᱤ ᱛᱟᱦᱮᱱᱟ, ᱥᱩᱭᱢᱤᱝ, ᱴᱩ ᱯᱞᱮ, ᱱᱚᱣᱟ ᱠᱚᱫᱚ ᱥᱟᱵᱡᱮᱠᱴ ᱪᱮᱛᱟᱱ ᱨᱮ ᱵᱟᱭ ᱵᱮᱥᱰᱚᱜ ᱠᱟᱱᱟ, ᱯᱟᱨᱥᱚᱱ ᱦᱚᱸ ᱵᱟᱭ ᱫᱚᱨᱥᱟᱣ ᱠᱚᱣᱟ, ᱱᱟᱢᱵᱟᱨᱥ ᱚᱱᱟ ᱪᱮᱛᱟᱱ ᱨᱮᱦᱚᱸ ᱵᱟᱭ ᱰᱤᱯᱮᱱᱰᱚᱜ ᱠᱟᱱᱟ, ᱮᱱᱰ ᱴᱮᱱᱥ, ᱡᱮᱢᱚᱱ smiling child is liked, was liked ᱡᱩᱫᱤᱧ ᱚᱞ ᱠᱮᱭᱟ, ᱩᱱᱠᱷᱟᱱ ᱦᱚᱸ ᱱᱚᱣᱟ ᱫᱚ ᱜᱟᱱ ᱠᱚᱜ ᱜᱮᱭᱟ᱾ ᱢᱮᱱᱠᱷᱟᱱ ᱱᱚᱣᱟ ᱣᱟᱨᱰᱥ ᱡᱟᱦᱟᱸ ᱫᱚ ᱤᱱᱯᱷᱤᱱᱤᱴᱤᱵᱷᱥ ᱨᱮ ᱯᱟᱲᱟᱜ ᱠᱟᱱᱟ, ᱡᱮᱨᱟᱱᱰ ᱨᱮ ᱯᱟᱲᱟᱜ ᱠᱟᱱᱟ, ᱯᱟᱨᱴᱤᱥᱤᱯᱟᱞ ᱯᱷᱚᱨᱢ ᱨᱮ ᱯᱟᱲᱟᱜ ᱠᱟᱱᱟ, ᱥᱟᱢᱴᱟᱭᱤᱢ ᱚᱱᱟ ᱫᱚ ᱥᱟᱵᱡᱮᱠᱴ ᱨᱮᱱᱟᱜ ᱯᱷᱚᱨᱢ ᱦᱚᱸ ᱦᱟᱛᱟᱣ ᱫᱟᱭ, ᱥᱟᱢᱴᱟᱭᱤᱢᱥ ᱚᱵᱡᱮᱠᱴ ᱨᱮᱱᱟᱜ ᱦᱚᱸ ᱯᱷᱚᱨᱢ ᱦᱟᱛᱟᱣ ᱫᱟᱭ, ᱡᱟᱦᱟᱸ ᱨᱮᱜᱮ ᱵᱮᱵᱚᱦᱟᱨ ᱜᱟᱱᱚᱜᱼᱟ᱾ ᱱᱩᱭ ᱫᱚ ᱠᱳᱱᱳ ᱞᱤᱢᱤᱴᱮᱥᱚᱱ ᱵᱟᱹᱱᱩᱜ ᱛᱟᱭᱟ᱾ ᱱᱩᱠᱩ ᱫᱚ ᱞᱤᱢᱤᱴᱮᱰ ᱠᱟᱱᱟ ᱠᱚ ᱟᱨ ᱱᱩᱠᱩ ᱫᱚ ᱞᱤᱢᱤᱴᱮᱥᱚᱱ ᱵᱟᱹᱱᱩᱜ ᱛᱟᱠᱚᱣᱟ, ᱮᱠᱫᱚᱢ ᱪᱟᱞᱟᱣ ᱤᱫᱤᱜ ᱠᱟᱱᱟ, ᱡᱟᱦᱟᱸ ᱨᱮᱜᱮᱢ ᱵᱮᱵᱚᱦᱟᱨ ᱫᱟᱲᱮᱭᱟᱜᱼᱟ, ᱡᱟᱦᱟᱸ ᱜᱮ ᱦᱩᱭᱩᱜᱼᱟ, ᱠᱳᱱᱳ ᱯᱚᱨᱤᱵᱚᱨᱛᱚᱱ ᱵᱟᱝ ᱦᱩᱭᱩᱜ ᱠᱟᱱᱟ᱾ ᱮᱱᱠᱷᱟᱱ ᱜᱮ ᱚᱱᱟ ᱫᱚ ᱦᱩᱭᱩᱜᱼᱟ ᱱᱚᱱ ᱯᱷᱟᱭᱱᱟᱭᱤᱴ, ᱢᱩᱪᱟᱹᱫ ᱵᱟᱹᱱᱩᱜᱼᱟ, ᱟᱛᱨᱟ, ᱤᱱᱠᱚᱢᱯᱞᱤᱴ᱾ ᱟᱨ ᱢᱤᱫᱴᱟᱝ ᱣᱟᱨᱰ ᱵᱚᱱ ᱧᱮᱞ ᱞᱮᱜᱮ ᱥᱟᱱᱛᱟᱲᱤ ᱛᱮ, ᱡᱟᱦᱟᱸ ᱵᱚᱱ ᱦᱩᱭᱩᱜ ᱠᱟᱱᱟ, ᱯᱟᱭᱨᱟᱜ ᱫᱚ ᱵᱮᱥ ᱜᱮᱭᱟ, ᱯᱟᱭᱨᱟᱜ ᱥᱟᱱᱟ ᱠᱟᱱᱟ᱾ ᱱᱚᱰᱮ ᱧᱮᱞ ᱯᱮ, ᱯᱟᱭᱨᱟᱜ ᱫᱚ ᱵᱮᱥ ᱜᱮᱭᱟ, ᱢᱤᱫᱴᱟᱝ ᱤᱱᱰᱮᱯᱷᱤᱱᱟᱭᱤᱴ ᱴᱮᱱᱥ ᱨᱮ ᱢᱮᱱᱟᱜ ᱠᱟᱱᱟ, ᱵᱮᱥ ᱜᱮᱭᱟ᱾ ᱱᱚᱰᱮ ᱫᱚ ᱱᱚᱣᱟ ᱯᱟᱭᱨᱟᱜ ᱠᱟᱛᱷᱟ ᱵᱷᱟᱨᱵ ᱠᱟᱱᱟ ᱯᱟᱭᱨᱟᱜ ᱫᱚ, ᱵᱟᱴ ᱱᱚᱰᱮ ᱫᱚ ᱪᱮᱫ ᱥᱟᱵᱡᱮᱠᱴ ᱞᱮᱠᱟ ᱵᱮᱵᱚᱦᱟᱨ ᱟᱠᱟᱱᱟ᱾ ᱚᱱᱟᱜᱮ, ᱩᱱᱤ ᱫᱚ ᱥᱟᱵᱡᱮᱠᱴ ᱦᱩᱭ ᱫᱟᱲᱮᱭᱟᱜᱼᱟ, ᱚᱵᱡᱮᱠᱴ ᱦᱩᱭ ᱫᱟᱲᱮᱭᱟᱜᱼᱟ, ᱡᱟᱦᱟᱸ ᱜᱮ ᱦᱩᱭ ᱫᱟᱲᱮᱭᱟᱜᱼᱟ, ᱠᱳᱱᱳ ᱡᱤᱱᱤᱥ ᱨᱮ ᱰᱤᱯᱷᱟᱭᱤᱱᱰ ᱚᱵᱚᱥᱛᱷᱟ ᱨᱮᱫᱚ ᱵᱟᱹᱱᱩᱜ ᱮᱭᱟ᱾ ᱤᱱᱟᱹ ᱠᱷᱟᱹᱛᱤᱨ ᱱᱚᱰᱮ ᱫᱚ ᱥᱟᱵᱡᱮᱠᱴ ᱯᱷᱚᱨᱢ ᱨᱮ ᱢᱮᱱᱟᱭᱟ᱾ ᱛᱚ ᱤᱱᱟᱹ ᱠᱷᱟᱹᱛᱤᱨ ᱜᱮ ᱱᱩᱭ ᱫᱚ ᱱᱚᱱ ᱯᱷᱟᱭᱱᱟᱭᱤᱴ ᱥᱮ ᱟᱛᱨᱟ᱾ ᱱᱚᱰᱮ ᱫᱚ ᱦᱩᱭᱩᱜ ᱠᱟᱱᱟ ᱯᱟᱭᱨᱟᱜ ᱥᱟᱱᱟ ᱠᱟᱱᱟ, ᱴᱷᱤᱠ ᱜᱮᱭᱟ᱾ ᱛᱚ ᱱᱚᱰᱮ ᱫᱚ ᱵᱷᱟᱨᱵ ᱯᱷᱚᱨᱢ ᱨᱮᱜᱮ ᱢᱮᱱᱟᱭᱟ᱾ ᱪᱮᱫ ᱥᱟᱱᱟ ᱠᱟᱱᱟ? ᱯᱟᱭᱨᱟᱜ ᱥᱟᱱᱟ ᱠᱟᱱᱟ᱾ ᱟᱨ ᱢᱤᱫᱴᱮᱱ ᱮᱠᱡᱟᱢᱯᱮᱞ ᱤᱧ ᱚᱞ ᱞᱮᱜᱮ, ᱥᱮ ᱡᱟᱥᱴ ᱤᱧ ᱞᱟᱹᱭᱫᱟ, ᱱᱤᱛᱚᱜ ᱫᱚ ᱡᱟᱭᱜᱟ ᱵᱟᱹᱱᱩᱜᱼᱟ, ᱡᱮ ᱥᱩᱨᱮᱱ ᱜᱩᱯᱤ ᱜᱩᱯᱤ ᱛᱮ ᱞᱟᱸᱜᱟᱭᱮᱱᱟ᱾ ᱥᱩᱨᱮᱱ ᱜᱩᱯᱤ ᱜᱩᱯᱤ ᱛᱮ, ᱜᱟᱹᱭ ᱜᱩᱯᱤ ᱜᱩᱯᱤ ᱛᱮ ᱞᱟᱸᱜᱟᱭᱮᱱᱟ᱾ ᱱᱚᱰᱮ ᱫᱚ ᱵᱟᱨᱭᱟ ᱠᱟᱱᱣᱟ ᱢᱮᱱᱟᱜᱼᱟ᱾ ᱪᱮᱫ ᱠᱚ ᱠᱟᱱᱣᱟ? ᱢᱤᱫᱴᱟᱝ ᱫᱚ ᱦᱩᱭᱩᱜ ᱠᱟᱱᱟ ᱜᱩᱯᱤ ᱜᱩᱯᱤ ᱠᱟᱱ ᱛᱟᱦᱮᱱᱟᱭ, ᱜᱟᱹᱭᱮ ᱜᱩᱯᱤᱭᱮᱫ ᱠᱚ ᱛᱟᱦᱮᱱᱟ, ᱟᱨ ᱪᱤᱠᱟᱹᱭᱮᱱᱟᱭ? ᱞᱟᱸᱜᱟᱭᱮᱱᱟᱭ᱾ ᱥᱩᱨᱮᱱ ᱜᱩᱯᱤ ᱜᱩᱯᱤ ᱛᱮ ᱞᱟᱸᱜᱟᱭᱮᱱᱟ᱾ ᱮᱱᱠᱷᱟᱱ ᱡᱩᱫᱤ ᱥᱩᱨᱮᱱ ᱜᱩᱯᱤ ᱜᱩᱯᱤ, ᱜᱟᱹᱭ ᱜᱩᱯᱤ ᱜᱩᱯᱤ ᱛᱮ ᱞᱟᱹᱭ ᱠᱮᱭᱟᱹᱧ, ᱠᱚᱢᱯᱞᱤᱴ ᱥᱮᱱᱥ ᱦᱩᱭ ᱠᱚᱜᱼᱟ᱾ ᱜᱩᱯᱤ ᱜᱩᱯᱤ ᱦᱚᱸᱛᱚ ᱵᱷᱟᱨᱵ ᱠᱟᱱᱟ᱾ ᱥᱮᱱᱴᱮᱱᱥ ᱨᱮᱫᱚ ᱪᱮᱫ ᱛᱟᱦᱮᱱᱟ? ᱟᱹᱭᱟᱹᱛ ᱨᱮᱫᱚ ᱪᱮᱫ ᱛᱟᱦᱮᱱᱟ? ᱢᱤᱫᱴᱟᱝ ᱥᱟᱵᱡᱮᱠᱴ ᱮ ᱛᱟᱦᱮᱱᱟ, ᱢᱤᱫᱴᱟᱝ ᱵᱷᱟᱨᱵ ᱮ ᱛᱟᱦᱮᱱᱟ᱾ ᱵᱟᱴ ᱱᱤᱭᱟᱹ ᱥᱩᱢᱩᱝ ᱡᱩᱫᱤᱧ ᱞᱟᱹᱭᱟ, ᱥᱩᱨᱮᱱ ᱜᱟᱹᱭ ᱜᱩᱯᱤ ᱜᱩᱯᱤ ᱛᱮ, ᱠᱚᱢᱯᱞᱤᱴ ᱥᱮᱱᱥ ᱫᱚ ᱵᱟᱭ ᱦᱩᱭᱩᱜ ᱠᱟᱱᱟ᱾ ᱮᱱᱠᱷᱟᱱ ᱱᱚᱣᱟ ᱫᱚ ᱦᱩᱭᱱᱟ ᱟᱛᱨᱟ ᱨᱮᱜᱮ ᱛᱟᱦᱮᱱᱟ᱾ ᱚᱱᱟ ᱜᱩᱯᱤ ᱜᱩᱯᱤ ᱛᱮ ᱠᱟᱛᱷᱟ ᱠᱚᱢᱯᱞᱤᱴ ᱞᱟᱹᱜᱤᱫ ᱪᱮᱫ ᱫᱚᱨᱠᱟᱨᱟᱭ ᱠᱟᱱᱟ? ᱞᱟᱸᱜᱟᱭᱮᱱᱟᱭ, ᱫᱩᱲᱩᱵ ᱮᱱᱟᱭ, ᱡᱟᱦᱟᱸ ᱜᱮ ᱦᱩᱭᱱᱟ᱾ ᱛᱚ ᱚᱱᱟ ᱮᱠᱥᱴᱨᱟ ᱢᱤᱫᱴᱮᱱ ᱞᱟᱜᱟᱣ ᱠᱟᱛᱮ ᱩᱱ ᱫᱚ ᱠᱚᱢᱯᱞᱤᱴ ᱥᱮᱱᱴᱮᱱᱥ ᱨᱮ ᱦᱩᱭᱱᱟ᱾ ᱱᱚᱣᱟ ᱜᱩᱯᱤ ᱜᱩᱯᱤ ᱠᱟᱛᱷᱟ ᱛᱮᱫᱚ ᱟᱨᱦᱚᱸ ᱟᱹᱰᱤ ᱞᱮᱠᱟ ᱜᱮ ᱵᱮᱵᱚᱦᱟᱨᱚᱜᱼᱟ᱾ ᱱᱚᱣᱟ ᱫᱚ ᱵᱷᱟᱨᱵ ᱞᱮᱠᱟ ᱵᱮᱵᱚᱦᱟᱨ ᱠᱟᱱᱟ, ᱜᱩᱯᱤ ᱜᱩᱯᱤ ᱛᱮ ᱟᱫᱢᱟᱫᱟᱣ ᱪᱟᱵᱟᱭᱮᱱᱟ, ᱚᱱᱟ ᱦᱚᱸ ᱢᱤᱫᱴᱟᱝ ᱦᱩᱭ ᱫᱟᱲᱮᱭᱟᱜᱼᱟ᱾ Subject form, noun form, object form, ᱡᱟᱦᱟᱸ ᱯᱷᱚᱨᱢ ᱜᱮ ᱦᱟᱛᱟᱣ ᱫᱟᱲᱮᱭᱟᱜᱼᱟᱭ᱾ ᱡᱩᱫᱤ ᱦᱩᱭᱩᱜ ᱠᱟᱱᱟ, ᱩᱱᱜᱮ ᱦᱩᱭᱱᱟ ᱱᱚᱱ ᱯᱷᱟᱭᱱᱟᱭᱤᱴ᱾ ᱟᱨ ᱡᱩᱫᱤ ᱰᱤᱯᱷᱟᱭᱤᱱᱰ ᱚᱵᱚᱥᱛᱷᱟ ᱨᱮ ᱢᱮᱱᱟᱭᱟ, ᱤᱱᱟᱹ ᱴᱩᱠᱩ ᱨᱮᱜᱮ ᱛᱟᱦᱮᱱᱟᱭ, ᱩᱱ ᱫᱚ ᱦᱩᱭᱱᱟᱭ ᱯᱷᱟᱭᱱᱟᱭᱤᱴ ᱵᱷᱟᱨᱵ᱾ ᱱᱚᱣᱟ ᱫᱚ ᱵᱮᱥ ᱠᱟᱹᱴᱤᱡ ᱤᱢᱯᱚᱨᱴᱮᱱᱴ ᱡᱤᱱᱤᱥ ᱜᱮ ᱠᱟᱱᱟ, ᱠᱟᱹᱴᱤᱡ ᱵᱷᱟᱜᱮ ᱞᱮᱠᱟ ᱵᱚᱱ ᱵᱩᱡᱷᱟᱹᱣᱟ, ᱴᱷᱤᱠ ᱜᱮᱭᱟ?